ᱡᱚᱦᱟᱨ, ᱤᱧ ᱡᱚᱜᱽᱫᱤᱥ ᱢᱩᱨᱢᱩ᱾ ᱟᱵᱚ ᱵᱚᱱ ᱵᱟᱲᱟᱭ ᱜᱮᱭᱟ, ᱥᱮᱫᱟᱭ ᱥᱚᱛ ᱡᱩᱜᱽ ᱨᱮ ᱛᱚᱲᱮ ᱥᱩᱛᱟᱹᱢ ᱛᱮ ᱞᱤᱴᱟᱹ ᱜᱚᱸᱥᱟᱭ ᱥᱚᱨᱚᱜᱽᱯᱩᱨᱤ ᱨᱮᱭᱟᱜ ᱠᱟᱛᱷᱟ ᱯᱟᱛᱟᱞᱯᱩᱨᱤ ᱨᱮ ᱟᱹᱜᱩᱭ ᱛᱟᱦᱮᱱ, ᱯᱟᱛᱟᱞᱯᱩᱨᱤ ᱨᱮᱭᱟᱜ ᱠᱟᱛᱷᱟ ᱥᱚᱨᱚᱜᱽᱯᱩᱨᱤ ᱛᱮ ᱤᱫᱤ ᱦᱚᱴᱚ ᱫᱟᱲᱮᱭᱟᱜ ᱛᱟᱦᱮᱱ᱾ ᱱᱤᱛ ᱢᱟ ᱚᱱᱟ ᱡᱩᱜᱽ ᱢᱟ ᱵᱟᱝ ᱠᱟᱱᱟ, ᱢᱤᱫᱴᱤᱡ ᱜᱮ ᱢᱟᱫᱽᱫᱷᱚᱢ ᱢᱮᱱᱟᱜᱼᱟ, ᱢᱤᱰᱤᱭᱟ᱾ ᱛᱚ ᱱᱚᱣᱟ ᱢᱤᱰᱤᱭᱟ ᱛᱮ ᱥᱟᱨᱟ ᱵᱷᱟᱨᱚᱛ ᱨᱤᱱ ᱟᱹᱫᱤᱵᱟᱹᱥᱤ ᱦᱚᱭᱛᱳ ᱱᱚᱣᱟ ᱛᱚᱲᱮ ᱥᱩᱛᱟᱹᱢ ᱛᱮᱵᱚ ᱛᱚᱞ ᱤᱫᱤ ᱫᱟᱲᱮᱭᱟᱜᱼᱟ᱾ ᱟᱯᱮ ᱵᱤᱥᱟᱹᱥᱚᱜ ᱵᱟᱵᱚᱱ ᱵᱤᱥᱟᱹᱥᱚᱜ, ᱫᱚᱨᱭᱟ ᱨᱮ ᱡᱟᱦᱟᱸ ᱜᱮ ᱛᱟᱭᱟᱱ ᱢᱮᱱᱟᱜ ᱠᱚᱣᱟ, ᱥᱚᱨᱠᱟᱨᱮ ᱦᱤᱥᱟᱹᱵ ᱟᱠᱟᱫ ᱠᱚᱣᱟ᱾ ᱵᱤᱨ ᱨᱮ ᱡᱟᱦᱟᱸ ᱛᱤᱱᱟᱹᱜ ᱜᱮ ᱪᱮᱴᱨᱟ ᱛᱟᱹᱨᱩᱵ ᱢᱮᱱᱟᱜ ᱠᱚᱣᱟ, ᱥᱚᱨᱠᱟᱨ ᱴᱷᱮᱱ ᱦᱤᱥᱟᱹᱵ ᱢᱮᱱᱟᱜᱼᱟ᱾ ᱥᱟᱱᱟᱢ ᱠᱚ ᱛᱟᱞᱟᱨᱮ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱟᱨ ᱞᱟᱦᱟᱛᱮ ᱯᱮ ᱧᱮᱞ ᱟᱹᱜᱩ ᱟᱠᱟᱫ ᱞᱤᱧ ᱜᱮᱭᱟ ᱥᱟᱨᱱᱟ ᱢᱤᱰᱤᱭᱟ ᱨᱮᱦᱚᱸ, ᱴᱨᱟᱭᱤᱵᱽ ᱴᱤᱵᱷᱤ ᱠᱚᱨᱮ ᱦᱚᱸ, ᱥᱳᱥᱟᱞ ᱯᱞᱟᱴᱯᱷᱚᱨᱢ ᱠᱚᱨᱮ᱾ ᱛᱮᱦᱮᱧ ᱟᱵᱚ ᱟᱹᱫᱤᱢ ᱟᱹᱫᱤᱵᱟᱹᱥᱤ ᱠᱚᱣᱟᱜ, ᱚᱱᱟ ᱥᱟᱶᱛᱮ ᱫᱮᱥ ᱟᱨ ᱫᱤᱥᱚᱢ ᱨᱮᱱ ᱛᱮᱦᱮᱧ ᱡᱟᱹᱛᱤᱭᱟᱹᱨᱤ ᱠᱟᱛᱷᱟ ᱵᱟᱝ ᱢᱮᱱ ᱠᱟᱛᱮ ᱡᱟᱦᱟᱸᱭ ᱜᱮ ᱫᱩᱠ ᱟᱨ ᱦᱟᱨᱠᱮᱛ ᱟᱨ ᱛᱮᱦᱮᱧ ᱱᱟᱦᱟᱪᱟᱨ ᱞᱮᱠᱟᱱᱟᱜ ᱢᱟᱢᱞᱟ ᱠᱚᱨᱮ ᱠᱷᱟᱥ ᱠᱟᱛᱮ ᱵᱚᱱ ᱧᱮᱞ ᱧᱟᱢᱚᱜ ᱠᱟᱱ ᱛᱟᱦᱮᱱ᱾ ᱟᱨ ᱢᱮᱱᱠᱷᱟᱱ ᱱᱤᱛᱚᱜᱟᱜ ᱫᱩᱠ ᱱᱚᱝᱠᱟ ᱟᱠᱟᱱᱟ ᱡᱮ ᱱᱚᱣᱟ ᱠᱚᱨᱮ ᱦᱚᱸ ᱟᱹᱰᱤ ᱞᱮᱠᱟᱱᱟᱜ ᱵᱟᱫᱷᱟ ᱵᱤᱜᱷᱱᱚ ᱥᱟᱢᱱᱟ ᱛᱮ ᱦᱩᱭ ᱟᱵᱚᱱ ᱠᱟᱱ ᱜᱮᱭᱟ᱾ ᱟᱨ ᱥᱟᱱᱟᱢ ᱜᱮᱵᱚᱱ ᱵᱟᱲᱟᱭ ᱟᱠᱟᱫ ᱜᱮᱭᱟ, ᱤᱧ ᱤᱫᱤ ᱠᱟᱛᱮ ᱦᱚᱸ ᱟᱹᱰᱤ ᱞᱮᱠᱟᱱᱟᱜ ᱮᱴᱠᱮᱴᱚᱬᱮ ᱛᱟᱞᱟ ᱨᱮᱦᱚᱸ ᱤᱧ ᱦᱚᱸ ᱢᱮᱱᱟᱜ ᱟᱠᱟᱫᱤᱧ ᱜᱮᱭᱟ ᱛᱟᱵᱚᱱ᱾ ᱟᱫᱚ ᱚᱱᱟ ᱠᱚ ᱢᱤᱫ ᱰᱚᱸᱰᱮᱠ ᱛᱟᱭᱚᱢ, ᱢᱟᱱᱮ ᱢᱤᱫ ᱥᱮᱫ ᱥᱟᱦᱟ, ᱢᱤᱫ ᱥᱮᱫ ᱨᱮ ᱫᱚᱦᱚ ᱠᱟᱛᱮᱱ ᱛᱮᱦᱮᱧ ᱤᱧ ᱥᱩᱢᱩᱝ ᱫᱚ ᱱᱚᱝᱠᱟᱱᱟᱜ ᱦᱟᱨᱠᱮᱛ ᱨᱮ ᱵᱟᱹᱱᱩᱜ ᱟᱠᱟᱫ ᱠᱚᱣᱟ᱾ ᱛᱮᱦᱮᱧ ᱟᱹᱫᱤᱵᱟᱹᱥᱤ ᱜᱟᱛᱟᱠ ᱨᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱱᱚᱣᱟ ᱥᱟᱢᱟᱡᱤᱠ ᱯᱞᱟᱴᱯᱷᱚᱨᱢ ᱨᱮ ᱟᱠᱚᱣᱟᱜ ᱠᱟᱛᱷᱟ ᱠᱚ ᱫᱚᱦᱚᱭᱮᱫ, ᱟᱨ ᱵᱟᱝᱢᱟ ᱛᱮᱦᱮᱧ ᱫᱤᱥᱚᱢ ᱟᱨ ᱥᱚᱢᱟᱡᱽ, ᱟᱹᱛᱩ ᱫᱤᱥᱚᱢ ᱨᱮᱱᱟᱜ ᱠᱷᱚᱵᱚᱨ ᱠᱚ ᱯᱟᱥᱱᱟᱣᱮᱫ, ᱩᱱᱠᱩ ᱠᱚᱦᱚᱸ ᱦᱩᱭ ᱫᱟᱲᱮᱭᱟᱜᱼᱟ ᱟᱹᱰᱤ ᱞᱮᱠᱟᱱᱟᱜ ᱟᱱᱟᱴ ᱮᱴᱠᱮᱴᱚᱬᱮ ᱠᱚᱨᱮ ᱜᱮ ᱡᱚᱛᱚ ᱜᱮᱵᱚᱱ ᱛᱟᱦᱮᱸ ᱠᱚᱜ ᱠᱟᱱᱟ᱾ ᱚᱱᱟᱛᱮ ᱛᱮᱦᱮᱧ ᱟᱵᱚ ᱪᱮᱫ ᱞᱮᱠᱟ ᱛᱮᱵᱚᱱ ᱢᱤᱫᱚᱜᱼᱟ, ᱱᱚᱣᱟ ᱢᱤᱫᱴᱟᱝ ᱟᱵᱚ ᱵᱚᱱ ᱩᱭᱦᱟᱹᱨ ᱦᱟᱞᱟᱝ ᱠᱮᱜᱼᱟ᱾ ᱟᱨ ᱱᱚᱣᱟ ᱥᱚᱦᱚᱡᱳᱜᱽ ᱨᱮ ᱡᱤᱭᱚᱱ ᱠᱤᱰᱱᱤ ᱠᱮᱭᱟᱨ, ᱩᱱᱠᱤᱱ ᱦᱚᱸ ᱥᱚᱦᱚᱡᱳᱜᱽ ᱠᱤᱱ ᱮᱢ ᱟᱠᱟᱫ ᱵᱚᱱᱟ᱾ ᱚᱱᱟ ᱤᱫᱤ ᱛᱮ ᱛᱮᱦᱮᱧ ᱳᱰᱤᱥᱟ ᱨᱤᱱ ᱡᱟᱦᱟᱸ ᱛᱤᱱᱟᱹᱜ ᱢᱤᱰᱤᱭᱟ ᱪᱮ ᱨᱤᱯᱳᱨᱴᱟᱨ ᱜᱚᱢᱠᱮ ᱠᱚ, ᱟᱨ ᱚᱱᱟ ᱥᱟᱞᱟᱜ ᱛᱮ ᱡᱷᱟᱲᱠᱷᱚᱸᱰ ᱨᱤᱱ, ᱵᱤᱦᱟᱨ ᱨᱤᱱ, ᱟᱨ ᱵᱮᱝᱜᱚᱞ ᱟᱨ ᱟᱥᱟᱢ, ᱱᱚᱝᱠᱟ ᱜᱮ ᱟᱫᱚᱢ ᱠᱚ ᱦᱮᱡ ᱟᱠᱟᱱᱟ᱾ ᱠᱤᱱᱛᱩ ᱵᱤᱦᱟᱨ ᱨᱤᱱ ᱯᱨᱚᱛᱤᱱᱤᱫᱷᱤ ᱟᱨ ᱡᱷᱟᱲᱠᱷᱚᱸᱰ ᱯᱨᱚᱛᱤᱱᱤᱫᱷᱤ ᱛᱮᱦᱮᱧ ᱫᱚ ᱱᱚᱰᱮ ᱥᱮᱴᱮᱨ ᱟᱠᱟᱱ ᱛᱟᱵᱚᱱᱟ ᱠᱚ᱾ ᱟᱨᱦᱚᱸ ᱱᱟᱦᱟᱜ ᱩᱱᱠᱩ ᱛᱤᱱᱟᱹᱜ ᱜᱟᱱ ᱠᱚᱢᱤᱭᱩᱱᱤᱠᱮᱥᱚᱱ ᱨᱮᱱᱟᱜ ᱚᱵᱷᱟᱵᱽ ᱦᱩᱭᱱᱟ, ᱛᱚ ᱦᱤᱡᱩᱜ ᱠᱟᱱ ᱫᱤᱱ ᱨᱮ ᱱᱟᱦᱟᱜ ᱚᱱᱛᱮ ᱴᱟᱴᱟ ᱵᱟᱝᱠᱷᱟᱱ ᱫᱚ ᱨᱟᱸᱪᱤ ᱮᱨᱤᱭᱟ ᱨᱮ ᱱᱚᱣᱟ ᱨᱮᱱᱟᱜ ᱟᱨᱦᱚᱸ ᱢᱤᱫᱴᱟᱝ ᱫᱩᱯᱲᱩᱵ ᱢᱤᱫᱩᱱ ᱥᱟᱯᱲᱟᱜᱼᱟ, ᱱᱚᱣᱟ ᱡᱟᱦᱟᱸ ᱢᱤᱰᱤᱭᱟ ᱮᱥᱳᱥᱤᱭᱮᱥᱚᱱ ᱵᱟᱵᱚᱫ ᱛᱮ᱾ ᱟᱨ ᱱᱚᱣᱟ ᱯᱩᱨᱟᱹ ᱥᱮᱱᱴᱨᱟᱞ ᱵᱮᱥᱤᱥ ᱨᱮ ᱢᱤᱫᱴᱟᱝ ᱥᱚᱝᱜᱚᱴᱷᱚᱱ ᱵᱮᱱᱟᱣ ᱛᱤᱸᱜᱩ ᱨᱟᱠᱟᱵ ᱠᱟᱛᱮᱫ ᱡᱟᱦᱟᱸ ᱜᱮ ᱥᱚᱢᱟᱡᱽ ᱛᱟᱞᱟ ᱨᱮᱠᱚ ᱠᱟᱹᱢᱤ ᱠᱟᱱᱟ, ᱥᱳᱥᱟᱞ ᱯᱞᱟᱴᱯᱷᱚᱨᱢ ᱦᱩᱭᱮᱱ, ᱤᱞᱮᱠᱴᱨᱚᱱᱤᱠᱥ ᱢᱤᱰᱤᱭᱟ ᱨᱮ ᱦᱩᱭᱮᱱ, ᱯᱮᱯᱟᱨ ᱯᱨᱤᱱᱴ ᱢᱤᱰᱤᱭᱟ ᱨᱮ ᱦᱩᱭᱮᱱ, ᱱᱩᱠᱩ ᱠᱚ ᱥᱟᱞᱟᱜ ᱥᱟᱱᱟᱢ ᱠᱚ ᱢᱮᱥᱟ ᱠᱟᱛᱮᱫ ᱢᱤᱫᱴᱤᱡ ᱠᱮᱴᱮᱡ ᱜᱚᱲᱚ ᱥᱚᱦᱚᱫ ᱟᱨ ᱢᱤᱫᱴᱤᱡ ᱥᱚᱠᱛᱤᱥᱟᱞᱤ ᱥᱚᱝᱜᱚᱴᱷᱚᱱ ᱛᱤᱸᱜᱩ ᱠᱟᱛᱮᱫ ᱟᱵᱚ ᱛᱮᱦᱮᱧ ᱥᱚᱨᱠᱟᱨᱟᱜ ᱟᱹᱰᱤ ᱞᱮᱠᱟᱱᱟᱜ ᱡᱳᱡᱚᱱᱟ ᱦᱤᱡᱩᱜ ᱠᱟᱱᱟ᱾ ᱛᱮᱦᱮᱧ ᱚᱱᱟ ᱫᱤᱠᱩ ᱢᱤᱰᱤᱭᱟ ᱨᱮ ᱦᱤᱡᱩᱜ ᱠᱟᱱᱟ ᱫᱤᱠᱩ ᱨᱚᱲ ᱛᱮ, ᱟᱹᱫᱤᱵᱟᱹᱥᱤ ᱛᱮᱦᱮᱧ ᱥᱟᱱᱛᱟᱲ, ᱞᱟᱲᱠᱟ, ᱢᱟᱦᱞᱮ, ᱢᱩᱰᱟᱹ, ᱟᱵᱚ ᱡᱟᱹᱛᱤ ᱨᱮ ᱛᱮᱦᱮᱧ ᱟᱵᱚᱣᱟᱜ ᱢᱤᱰᱤᱭᱟ ᱵᱟᱹᱱᱩᱜᱼᱟ, ᱠᱷᱚᱵᱚᱨ ᱠᱟᱜᱚᱡᱽ ᱵᱟᱹᱱᱩᱜᱼᱟ, ᱮᱱᱠᱷᱟᱱ ᱥᱚᱨᱠᱟᱨᱟᱜ ᱡᱳᱡᱚᱱᱟ ᱦᱚᱸ ᱵᱟᱵᱚᱱ ᱵᱟᱲᱟᱭ ᱫᱟᱲᱮᱭᱟᱜ ᱠᱟᱱᱟ, ᱯᱨᱚᱛᱷᱚᱢ ᱠᱟᱛᱷᱟ᱾ ᱤᱱᱟᱹᱠᱷᱟᱱ ᱥᱚᱨᱠᱟᱨᱟᱜ ᱡᱳᱡᱚᱱᱟ ᱠᱷᱚᱱ ᱦᱚᱸ ᱥᱟᱦᱟ ᱨᱮᱵᱚᱱ ᱛᱟᱦᱮᱱ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱡᱮᱛᱮ ᱵᱮᱲᱮ ᱥᱚᱨᱠᱟᱨᱟᱜ ᱡᱳᱡᱚᱱᱟ ᱠᱷᱚᱱ ᱥᱟᱦᱟ ᱨᱮ ᱟᱵᱚ ᱵᱚᱱ ᱛᱟᱦᱮᱱ ᱠᱟᱱᱟ, ᱥᱟᱢᱟᱱᱱᱚ ᱢᱳᱣᱞᱤᱠ ᱥᱩᱵᱤᱫᱷᱟ, ᱧᱩ ᱫᱟᱜ ᱨᱮᱱᱟᱜ ᱦᱩᱭᱱᱟ, ᱟᱵᱚᱣᱟᱜ ᱥᱣᱟᱥᱛᱷᱚ ᱥᱤᱠᱠᱷᱟ ᱨᱮᱱᱟᱜ ᱦᱩᱭᱱᱟ, ᱨᱳᱰ ᱨᱟᱥᱛᱟ, ᱯᱟᱱᱤ ᱵᱤᱡᱽᱞᱤ ᱨᱮᱱᱟᱜ ᱠᱟᱛᱷᱟ ᱦᱩᱭᱱᱟ, ᱱᱚᱣᱟ ᱠᱚᱦᱚᱸ ᱛᱮᱦᱮᱧ ᱱᱤᱛᱚᱜ ᱯᱷᱩᱨᱜᱟᱹᱞ ᱵᱷᱟᱨᱚᱛ ᱨᱮ ᱩᱱᱟᱹᱝ ᱥᱮᱨᱢᱟ ᱛᱮᱦᱮᱧ ᱟᱡᱟᱫᱤ ᱠᱟ ᱚᱢᱨᱩᱛ ᱢᱚᱦᱳᱛᱥᱚᱵ ᱮ ᱢᱟᱱᱟᱣᱮᱫᱼᱟ, ᱮᱱᱦᱚᱸ ᱟᱹᱫᱤᱵᱟᱹᱥᱤ ᱠᱚᱣᱟᱜ ᱟᱹᱛᱩ ᱫᱤᱥᱚᱢ ᱨᱮ ᱱᱤᱛᱚᱜ ᱦᱚᱸ ᱵᱟᱭ ᱥᱮᱴᱮᱨ ᱟᱠᱟᱱᱟ᱾ ᱱᱚᱣᱟ ᱞᱮᱠᱟᱱᱟᱜ ᱫᱩᱠ ᱠᱟᱛᱷᱟ ᱠᱚ ᱛᱮᱦᱮᱧ ᱥᱚᱨᱠᱟᱨᱟᱜ ᱢᱮᱫ ᱥᱟᱢᱟᱝ ᱛᱮ ᱥᱚᱫᱚᱨ ᱦᱚᱪᱚ ᱞᱟᱹᱜᱤᱫ ᱛᱮ ᱟᱵᱚ ᱢᱮᱱ ᱜᱟᱱᱚᱜᱼᱟ, ᱢᱤᱰᱤᱭᱟ ᱨᱮᱱᱟᱜ ᱨᱳᱞ ᱫᱚ ᱟᱹᱰᱤ ᱛᱮᱫ ᱜᱮ ᱢᱮᱱᱟᱜᱼᱟ᱾ ᱪᱮᱫᱟᱜ ᱥᱮ ᱢᱤᱫᱴᱟᱝ ᱚᱠᱛᱚ ᱛᱟᱦᱮᱸ ᱠᱟᱱᱟ, ᱛᱮᱦᱮᱧ ᱵᱟᱵᱟ ᱥᱟᱦᱮᱵᱽ ᱟᱢᱵᱮᱰᱠᱚᱨ ᱦᱚᱸ ᱡᱮᱛᱮ ᱵᱮᱲᱮ ᱫᱷᱟᱹᱨᱛᱤ ᱡᱟᱠᱟᱛ ᱨᱮ ᱟᱹᱰᱤ ᱞᱮᱠᱟᱱᱟᱜ ᱦᱟᱦᱟᱠᱟᱨ ᱛᱟᱦᱮᱸ ᱠᱟᱱᱟ, ᱛᱮᱦᱮᱧ ᱟᱹᱰᱤ ᱞᱮᱠᱟᱱᱟᱜ ᱢᱟᱱᱮ ᱵᱟᱭ ᱯᱷᱩᱨᱜᱟᱹᱞ ᱫᱟᱲᱮᱭᱟᱜ ᱠᱟᱱᱟ᱾ ᱚᱱᱟ ᱯᱷᱩᱨᱜᱟᱹᱞ ᱦᱚᱪᱚ ᱞᱟᱹᱜᱤᱫ ᱛᱮ ᱟᱨ ᱥᱚᱢᱟᱡᱽ ᱨᱮᱱᱟᱜ ᱢᱟᱱᱮ ᱵᱟᱹᱲᱤᱡ ᱯᱚᱨᱚᱢᱯᱚᱨᱟ, ᱵᱟᱹᱲᱤᱡᱟᱜ ᱠᱟᱛᱷᱟ, ᱡᱟᱦᱟᱸ ᱞᱮᱠᱟ ᱥᱚᱛᱤᱫᱟᱦᱚ ᱯᱨᱚᱛᱷᱟ ᱦᱩᱭᱱᱟ, ᱵᱟᱞᱭᱚ ᱵᱤᱵᱟᱦᱚ ᱯᱨᱚᱛᱷᱟ ᱦᱩᱭᱱᱟ, ᱛᱤᱱᱟᱹᱜ ᱜᱟᱱ ᱱᱚᱝᱠᱟᱱᱟᱜ ᱡᱤᱱᱤᱥ ᱢᱮᱱᱟᱜᱼᱟ ᱡᱮ ᱚᱞᱚᱜ ᱯᱟᱲᱦᱟᱣ ᱨᱮᱦᱚᱸ ᱠᱩᱲᱤ ᱠᱚᱣᱟᱜ ᱚᱫᱷᱤᱠᱟᱨ ᱠᱟᱛᱷᱟ ᱦᱩᱭᱱᱟ, ᱛᱤᱱᱟᱹᱜ ᱢᱤᱢᱤᱫ ᱦᱚᱲ ᱛᱮᱫᱚᱢ ᱵᱩᱡᱷᱟᱹᱣ ᱠᱚᱣᱟ? ᱩᱱᱤ ᱛᱟᱭᱚᱢ ᱢᱤᱰᱤᱭᱟ ᱥᱚᱝᱜᱚᱴᱷᱚᱱ ᱢᱮᱱ ᱜᱟᱱᱚᱜᱼᱟ, ᱟᱡ ᱦᱚᱸ ᱢᱤᱫᱴᱤᱡ ᱯᱨᱮᱥ ᱢᱤᱰᱤᱭᱟᱭ ᱪᱟᱹᱞᱩ ᱞᱮᱫ ᱛᱟᱦᱮᱱ᱾ ᱩᱲᱤᱭᱟ ᱥᱚᱢᱟᱡᱽ ᱡᱩᱫᱤ ᱵᱚᱱ ᱢᱮᱱᱟ, ᱩᱱᱠᱩ ᱦᱚᱸ ᱛᱮᱦᱮᱧ ᱜᱳᱯᱚᱵᱚᱱᱫᱷᱩ ᱫᱟᱥ ᱞᱮᱠᱟᱱ ᱠᱚ ᱟᱠᱚᱣᱟᱜ ᱥᱚᱢᱟᱡᱽ ᱡᱟᱜᱽᱣᱟᱨ ᱞᱟᱹᱜᱤᱫ ᱛᱮ ᱥᱚᱢᱟᱡᱽ ᱞᱮᱠᱟᱱᱟᱜ, ᱩᱛᱠᱚᱲ ᱫᱤᱯᱤᱠᱟ ᱞᱮᱠᱟᱱᱟᱜ ᱯᱮᱯᱟᱨ ᱢᱤᱰᱤᱭᱟ ᱵᱮᱱᱟᱣ ᱠᱟᱛᱮᱫ ᱦᱚᱲ ᱠᱚ ᱮᱵᱷᱮᱱ ᱠᱮᱫ ᱠᱚᱣᱟ᱾ ᱟᱹᱫᱤᱵᱟᱹᱥᱤ ᱥᱚᱢᱟᱡᱽ ᱮᱵᱷᱮᱱ ᱦᱚᱪᱚᱭ ᱞᱟᱹᱜᱤᱫ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱨᱚᱭᱟᱥ ᱛᱮ ᱥᱟᱜᱮᱱ ᱥᱟᱠᱟᱢ ᱞᱮᱠᱟᱱᱟᱜ ᱟᱵᱚᱨᱮᱱ ᱵᱤᱨ ᱦᱟᱯᱲᱟᱢ ᱠᱚᱠᱚ ᱚᱢᱚᱱ ᱦᱚᱪᱚ ᱞᱮᱫᱼᱟ᱾ ᱱᱚᱣᱟ ᱨᱮᱱᱟᱜ ᱩᱫᱽᱫᱮᱥᱥᱚ ᱟᱨ ᱩᱭᱦᱟᱹᱨ ᱫᱚ ᱚᱱᱟᱜᱮ ᱛᱟᱦᱮᱸ ᱠᱟᱱᱟ ᱡᱮ ᱟᱵᱚᱨᱮᱱ ᱦᱚᱲ ᱦᱚᱯᱚᱱ ᱠᱚ ᱥᱚᱴᱷᱤᱠ ᱠᱷᱚᱵᱚᱨ ᱠᱚ ᱧᱟᱢ ᱢᱟ, ᱩᱪᱤᱛ ᱦᱚᱨ ᱰᱟᱦᱟᱨ ᱛᱮ ᱱᱩᱭ ᱡᱟᱹᱛᱤ ᱢᱤᱫ ᱫᱤᱱ ᱦᱤᱞᱳᱜ ᱢᱟᱱᱮ ᱞᱟᱦᱟᱱᱛᱤ ᱦᱚᱨ ᱛᱮᱠᱚ ᱛᱟᱲᱟᱢ ᱦᱚᱪᱚ ᱫᱟᱲᱮᱭᱟᱭ ᱢᱟ᱾ ᱢᱮᱱᱠᱷᱟᱱ ᱚᱱᱟ ᱠᱩᱠᱢᱩ ᱜᱮ ᱛᱮᱦᱮᱧ ᱱᱤᱛᱚᱜ ᱢᱟ ᱡᱩᱜᱽ ᱱᱚᱝᱠᱟ ᱟᱠᱟᱱᱟ, ᱰᱤᱡᱤᱴᱟᱞ ᱡᱩᱜᱽ ᱦᱮᱡ ᱟᱠᱟᱱᱟ᱾ ᱤᱱᱟᱹᱠᱷᱟᱱ ᱰᱤᱡᱤᱴᱟᱞ ᱫᱩᱱᱤᱭᱟᱹ ᱨᱮᱦᱚᱸ ᱛᱮᱦᱮᱧ ᱡᱟᱹᱛᱤ ᱨᱮᱱᱟᱜ ᱟᱹᱨᱥᱤ ᱧᱮᱞ ᱚᱪᱚ ᱟᱨ ᱧᱮᱞ ᱨᱟᱠᱟᱵ ᱚᱪᱚ ᱟᱵᱚ ᱥᱟᱱᱟᱢ ᱠᱚᱣᱟᱜ ᱟᱺᱜᱤᱵᱷᱟᱨ ᱠᱟᱱᱟ᱾ ᱚᱱᱟᱛᱮ ᱥᱟᱱᱟᱢ ᱠᱚ ᱛᱟᱞᱟᱨᱤᱧ ᱱᱮᱦᱚᱨ ᱵᱚᱱᱟ, ᱛᱮᱦᱮᱧ ᱡᱮ ᱢᱤᱫᱴᱤᱡ ᱡᱟᱹᱛᱤ ᱨᱮᱱᱟᱜ ᱪᱮ ᱨᱮᱸᱜᱮᱡ ᱱᱟᱪᱟᱨ ᱦᱚᱲ ᱠᱚᱣᱟᱜ ᱟᱲᱟᱝ ᱠᱮᱵᱚᱲᱚ ᱢᱤᱰᱤᱭᱟ ᱯᱟᱨᱥᱚᱱᱟᱜ ᱜᱮ ᱠᱟᱹᱢᱤ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚᱨᱮᱱ ᱟᱹᱰᱤ ᱞᱮᱠᱟᱱ ᱵᱩᱫᱽᱫᱷᱤᱡᱤᱵᱤ ᱢᱮᱱᱟᱜ ᱠᱚᱣᱟ, ᱟᱹᱠᱤᱞᱢᱟᱱ ᱪᱟᱹᱠᱨᱤ ᱡᱤᱣᱤ ᱢᱮᱱᱟᱜ ᱠᱚᱣᱟ, ᱮᱰᱵᱷᱳᱠᱮᱴ ᱩᱠᱤᱞ ᱠᱚ ᱢᱮᱱᱟᱜ ᱠᱚᱜᱮᱭᱟ, ᱟᱵᱚᱨᱮᱱ ᱦᱚᱸ ᱯᱩᱞᱤᱥ ᱯᱨᱚᱥᱟᱥᱚᱱ, ᱟᱵᱚ ᱡᱟᱹᱛᱤ ᱨᱮᱱ ᱦᱚᱸ ᱢᱮᱱᱟᱜ ᱠᱚᱜᱮᱭᱟ᱾ ᱡᱚᱛᱚ ᱠᱚᱛᱮ ᱜᱮ ᱟᱵᱚᱨᱮᱱ ᱢᱤᱰᱤᱭᱟ ᱯᱟᱨᱥᱚᱱ ᱠᱚᱦᱚᱸ ᱵᱚᱱ ᱜᱚᱲᱚ ᱥᱚᱦᱚᱫ ᱠᱚᱢᱟ, ᱟᱨ ᱵᱟᱠᱷᱟᱱ ᱱᱟᱪᱟᱨ ᱱᱤᱫᱷᱟᱹᱨ ᱟᱠᱟᱱ ᱦᱚᱲ ᱠᱚᱦᱚᱸ ᱱᱚᱣᱟ ᱠᱚ ᱪᱮᱫ ᱞᱮᱠᱟᱛᱮ ᱱᱤᱨᱟᱹᱭ ᱦᱩᱭ ᱫᱟᱲᱮᱭᱟᱜᱼᱟ, ᱱᱟᱯᱟᱭ ᱦᱩᱭ ᱫᱟᱲᱮᱭᱟᱜᱼᱟ, ᱞᱳᱠᱟᱞ ᱯᱨᱚᱥᱟᱥᱚᱱ ᱥᱟᱞᱟᱜ ᱩᱱᱠᱩ ᱠᱚ ᱜᱟᱯᱟᱞᱢᱟᱨᱟᱣ ᱭᱟ ᱛᱚ ᱩᱱᱠᱩ ᱞᱟᱹᱜᱤᱫ ᱵᱮᱵᱚᱥᱛᱷᱟ ᱥᱟᱱᱟᱢ ᱠᱚᱵᱚᱱ ᱟᱺᱜᱤᱵᱷᱟᱹᱨᱚᱜ ᱢᱟ᱾ ᱟᱨ ᱟᱵᱚᱣᱟᱜ ᱱᱚᱣᱟ ᱥᱚᱢᱟᱡᱽ ᱥᱤᱠᱠᱷᱤᱛᱚ ᱟᱨ ᱟᱹᱠᱤᱞᱚᱜ ᱦᱚᱨ ᱰᱟᱦᱟᱨ ᱛᱮ ᱟᱹᱭᱩᱨ ᱥᱩᱛᱩᱜ ᱤᱫᱤ ᱞᱟᱹᱜᱤᱫ ᱵᱚᱱ ᱥᱟᱱᱟᱢ ᱠᱚᱵᱚᱱ ᱟᱺᱜᱤᱵᱷᱟᱹᱨᱚᱜᱼᱟ᱾ ᱟᱨ ᱱᱚᱣᱟ ᱠᱚᱜᱮ ᱢᱟᱨᱟᱝ ᱫᱤᱥᱟᱹ ᱟᱨ ᱠᱩᱠᱢᱩ ᱫᱚᱦᱚ ᱠᱟᱛᱮᱱ ᱜᱮ ᱛᱮᱦᱮᱧ ᱱᱚᱣᱟ ᱞᱮᱠᱟᱱᱟᱜ ᱥᱚᱝᱜᱚᱴᱷᱚᱱ ᱱᱟᱦᱟᱜ ᱛᱤᱸᱜᱩ ᱵᱮᱨᱮᱫᱚᱜ ᱠᱟᱱᱟ᱾ ᱟᱨ ᱤᱧ ᱟᱸᱥ ᱟᱨ ᱯᱟᱹᱛᱭᱟᱹᱣ ᱟᱯᱮ ᱥᱟᱱᱟᱢ ᱠᱚ ᱛᱟᱞᱟᱨᱤᱧ ᱫᱚᱦᱚᱭᱮᱫᱼᱟ, ᱥᱟᱱᱟᱢ ᱫᱤᱥᱚᱢ ᱨᱤᱱ, ᱥᱟᱱᱟᱢ ᱟᱵᱚ ᱥᱟᱶᱛᱟ ᱛᱟᱞᱟᱨᱤᱱ ᱥᱟᱱᱟᱢ ᱜᱚᱢᱠᱮ ᱠᱚ ᱟᱨ ᱡᱚᱛᱚ ᱠᱚᱜᱮᱧ ᱱᱮᱦᱚᱨᱟᱵᱚᱱ ᱠᱟᱱ ᱛᱟᱵᱚᱱᱟ ᱡᱮ ᱱᱚᱣᱟ ᱥᱚᱝᱜᱚᱴᱷᱚᱱ ᱟᱹᱥᱤᱥᱟᱜ ᱯᱮ, ᱛᱷᱩᱢᱟᱜ ᱯᱮ ᱟᱨ ᱱᱟᱯᱟᱭ ᱫᱤᱥᱟᱹ ᱮᱢᱟᱭ ᱛᱟᱵᱚᱱ ᱯᱮ ᱦᱤᱡᱩᱜ ᱠᱟᱱ ᱫᱤᱱ ᱨᱮ, ᱡᱮ ᱱᱚᱣᱟ ᱥᱚᱢᱟᱡᱽ ᱞᱟᱹᱜᱤᱫ ᱛᱮ ᱢᱤᱫᱴᱤᱡ ᱟᱹᱰᱤ ᱢᱟᱨᱟᱝᱟᱜ ᱫᱟᱲᱮ ᱡᱮᱢᱚᱱᱮ ᱛᱤᱸᱜᱩ ᱨᱟᱠᱟᱵ ᱠᱟᱛᱮᱱ ᱟᱵᱚ ᱥᱚᱢᱟᱡᱽ ᱨᱮ ᱪᱮᱫ ᱞᱮᱠᱟᱛᱮ ᱧᱩᱛ ᱥᱚᱢᱟᱡᱽ ᱢᱟᱨᱥᱟᱞ ᱦᱩᱭ ᱫᱟᱲᱮᱭᱟᱜᱼᱟ, ᱱᱚᱣᱟ ᱪᱮᱛᱟᱱ ᱨᱮᱦᱚᱸ ᱡᱮᱢᱚᱱ ᱟᱯᱮ ᱥᱟᱱᱟᱢ ᱠᱚᱣᱟᱜ ᱟᱹᱥᱤᱥ ᱟᱨ ᱛᱷᱩᱢ ᱱᱩᱭ ᱥᱚᱝᱜᱚᱴᱷᱚᱱ ᱯᱮ ᱪᱟᱞᱟᱭᱟ, ᱱᱤᱭᱟᱹ ᱠᱚ ᱢᱮᱱ ᱠᱟᱛᱮᱱ ᱜᱮ ᱤᱧ ᱵᱤᱫᱟᱹᱭᱤᱧ ᱫᱚᱦᱚᱭᱮᱫᱼᱟ᱾ सबको जोहार। आज हमारे असेका रायरंगपुर में, ओडिशा, यहाँ जितने भी आदिवासी पत्रकार हैं, जिसे हम लोग अभी वर्तमान में अगर देखा जाए तो अपने जिनका माध्यम है, सोशल मीडिया में या प्रिंट में या टेलीविज़न में जो लोग पत्रकारिता कर रहे हैं, उन सब के लिए एक बैठक रखा गया था, जिसमें नाम दिया गया था आदिवासी पत्रकार एकता बैठक। इस बैठक में निर्णय लिया गया कि जितने भी आदिवासी पत्रकार हैं, पूरे उड़ीसा से, झारखंड से, बिहार से, पश्चिम बंगाल से, आसाम से, जितने भी हमारे पत्रकार साथी हैं, सबका एक संगठन बनाया गया, जिसका नाम है आदिवासी मीडिया एसोसिएशन के नाम से हम लोगों ने इसको बनाया। और आगे चल के इसका उद्देश्य ये है कि जितने भी आदिवासी मीडिया हैं, हम उन्हें जो अगर पिछड़े हुए हैं, हम उन्हें आगे बढ़ाने का काम करेंगे। जिसके साथ दमन अत्याचार हो रहा है, जो लोग सच्चाई को दिखा रहे हैं, उसके साथ दमन हो रहा है, अत्याचार हो रहा है, जो दबे कुचले लोगों का आवाज़ बन रहा है। तो उसके साथ ही अभी कुछ अप्रिय घटना घट रहा है, तो इन सब को देखते हुए हम लोगों ने संगठन के माध्यम से उसे हम लोग आगे बढ़ाएंगे, उसे हम लोग सहयोग करेंगे। इस विषय पर हम लोगों ने आज संगठन बनाया है। और बाकी जितने भी लोग आज, ऐसे तो नहीं कि सबके सब आए हैं, सबके सब नहीं आए हैं, इसलिए हम लोग उनसे भी ये आग्रह करना चाहते हैं कि जितने भी लोग हैं, पत्रकार साथी हैं, वे लोग अगले बैठक में भाग ले सकते हैं, आ सकते हैं, उसमें आएंगे। और जो लोग नहीं आ पा रहे हैं, वे लोग ऑनलाइन के माध्यम से यहाँ सदस्य बन सकते हैं। इसको लेकर हम लोग काम को बढ़ा रहे हैं। अभी सारा घोषणा कर दिए हैं, बना दिया, संगठन का नाम बन गया है, उसमें सारे पदाधिकारियों को बना दिया गया है। अभी कंटिन्यू चलेगा इसमें। और आगे चल के हम लोग और भी पूरे भारत देश में और भी मीडिया हम लोग, आदिवासी मीडिया हम लोग बनाने का काम करेंगे आगे। और दबे कुचले लोगों को, आदिवासियों की आवाज़, दबे कुचले लोगों की आवाज़ को बढ़ावा देने की हम लोग एक मुहिम है, इसको हम लोग आगे बढ़ा के ले जाएंगे। ᱡᱚᱦᱟᱨ, ᱤᱧ ᱡᱚᱜᱽᱫᱤᱥ ᱢᱩᱨᱢᱩ᱾ ᱟᱵᱚ ᱵᱚᱱ ᱵᱟᱲᱟᱭ ᱜᱮᱭᱟ, ᱥᱮᱫᱟᱭ ᱥᱚᱛ ᱡᱩᱜᱽ ᱨᱮ ᱛᱚᱲᱮ ᱥᱩᱛᱟᱹᱢ ᱛᱮ ᱞᱤᱴᱟᱹ ᱜᱚᱸᱥᱟᱭ ᱥᱚᱨᱚᱜᱽᱯᱩᱨᱤ ᱨᱮᱭᱟᱜ ᱠᱟᱛᱷᱟ ᱯᱟᱛᱟᱞᱯᱩᱨᱤ ᱨᱮ ᱟᱹᱜᱩᱭ ᱛᱟᱦᱮᱱ, ᱯᱟᱛᱟᱞᱯᱩᱨᱤ ᱨᱮᱭᱟᱜ ᱠᱟᱛᱷᱟ ᱥᱚᱨᱚᱜᱽᱯᱩᱨᱤ ᱛᱮ ᱤᱫᱤ ᱦᱚᱴᱚ ᱫᱟᱲᱮᱭᱟᱜ ᱛᱟᱦᱮᱱ᱾ ᱱᱤᱛ ᱢᱟ ᱚᱱᱟ ᱡᱩᱜᱽ ᱢᱟ ᱵᱟᱝ ᱠᱟᱱᱟ, ᱢᱤᱫᱴᱤᱡ ᱜᱮ ᱢᱟᱫᱽᱫᱷᱚᱢ ᱢᱮᱱᱟᱜᱼᱟ, ᱢᱤᱰᱤᱭᱟ᱾ ᱛᱚ ᱱᱚᱣᱟ ᱢᱤᱰᱤᱭᱟ ᱛᱮ ᱥᱟᱨᱟ ᱵᱷᱟᱨᱚᱛ ᱨᱤᱱ ᱟᱹᱫᱤᱵᱟᱹᱥᱤ ᱦᱚᱭᱛᱳ ᱱᱚᱣᱟ ᱛᱚᱲᱮ ᱥᱩᱛᱟᱹᱢ ᱛᱮᱵᱚ ᱛᱚᱞ ᱤᱫᱤ ᱫᱟᱲᱮᱭᱟᱜᱼᱟ᱾ ᱟᱯᱮ ᱵᱤᱥᱟᱹᱥᱚᱜ ᱵᱟᱵᱚᱱ ᱵᱤᱥᱟᱹᱥᱚᱜ, ᱫᱚᱨᱭᱟ ᱨᱮ ᱡᱟᱦᱟᱸ ᱜᱮ ᱛᱟᱭᱟᱱ ᱢᱮᱱᱟᱜ ᱠᱚᱣᱟ, ᱥᱚᱨᱠᱟᱨᱮ ᱦᱤᱥᱟᱹᱵ ᱟᱠᱟᱫ ᱠᱚᱣᱟ᱾ ᱵᱤᱨ ᱨᱮ ᱡᱟᱦᱟᱸ ᱛᱤᱱᱟᱹᱜ ᱜᱮ ᱪᱮᱴᱨᱟ ᱛᱟᱹᱨᱩᱵ ᱢᱮᱱᱟᱜ ᱠᱚᱣᱟ, ᱥᱚᱨᱠᱟᱨ ᱴᱷᱮᱱ ᱦᱤᱥᱟᱹᱵ ᱢᱮᱱᱟᱜᱼᱟ, ᱛᱮᱦᱮᱧ ᱱᱤᱱᱟᱹᱜ ᱮ ᱡᱟᱱᱟᱢ ᱠᱮᱫ ᱠᱚᱣᱟ᱾ ᱡᱷᱚᱛᱚᱣᱟᱜ ᱦᱤᱥᱟᱹᱵ ᱠᱤᱛᱟᱹᱵ ᱢᱮᱱᱟᱜᱼᱟ, ᱢᱮᱱᱠᱷᱟᱱ ᱛᱤᱱᱟᱹᱝ ᱟᱠᱚ ᱢᱤᱰᱤᱭᱟ, ᱛᱤᱱᱟᱹᱝ ᱟᱠᱚ ᱤᱭᱩᱴᱩᱵᱟᱨ, ᱥᱚᱨᱠᱟᱨ ᱴᱷᱮᱱ ᱪᱮᱫ ᱦᱤᱥᱟᱹᱵ ᱠᱤᱛᱟᱹᱵ ᱜᱮ ᱵᱟᱹᱱᱩᱜᱼᱟ᱾ ᱚᱠᱚᱭ ᱜᱚᱡ ᱮᱱᱟᱭ, ᱞᱚᱦᱚᱢ ᱮᱱᱟᱭ, ᱞᱟᱸᱰᱟᱨ ᱮᱱᱟᱭ, ᱪᱮᱫ ᱦᱤᱥᱟᱹᱵ ᱜᱮ ᱵᱟᱹᱱᱩᱜᱼᱟ᱾ ᱛᱚ ᱚᱱᱟ ᱤᱫᱤ ᱠᱟᱛᱮ ᱯᱩᱭᱞᱩ ᱫᱷᱟᱣ ᱱᱚᱣᱟ ᱨᱟᱭᱨᱚᱝᱯᱩᱨ ᱟᱥᱮᱠᱟ ᱨᱮ ᱫᱩᱲᱩᱵ ᱦᱩᱭ ᱟᱠᱟᱱᱟ᱾ ᱥᱟᱨᱟ ᱵᱷᱟᱨᱚᱛ ᱨᱤᱱ ᱟᱹᱫᱤᱵᱟᱹᱥᱤ ᱡᱟᱦᱟᱸ ᱜᱮ ᱢᱤᱰᱤᱭᱟ ᱵᱚᱭᱦᱟ ᱠᱚ ᱢᱮᱱᱟᱜ ᱵᱚᱱ ᱠᱷᱟᱱ, ᱱᱚᱣᱟ ᱜᱟᱶᱛᱟ ᱥᱟᱞᱟᱜ ᱵᱚ ᱡᱚᱲᱟᱣ ᱢᱟ᱾ ᱡᱩᱫᱤ ᱢᱤᱫᱴᱟᱝ ᱢᱤᱰᱤᱭᱟ ᱵᱟᱞᱟ ᱵᱟᱭ ᱵᱟᱧᱪᱟᱣ ᱞᱮᱱᱠᱷᱟᱱ, ᱪᱮᱫ ᱞᱮᱠᱟᱨᱮ ᱟᱹᱫᱤᱵᱟᱹᱥᱤ ᱵᱟᱧᱪᱟᱣ ᱠᱚᱣᱟᱭ? ᱚᱠᱟ ᱥᱚᱨᱠᱟᱨ ᱴᱷᱮᱱ ᱚᱠᱟ ᱞᱮᱠᱟᱨᱮ ᱥᱮᱴᱮᱨ ᱫᱟᱲᱮᱭᱟᱜᱼᱟᱭ? ᱢᱤᱰᱤᱭᱟ ᱠᱚᱦᱚᱸ ᱚᱱᱟ ᱤᱫᱤ ᱠᱟᱛᱮ ᱢᱤᱫ ᱜᱟᱶᱛᱟ ᱛᱮᱦᱮᱧ ᱱᱚᱣᱟ ᱟᱥᱮᱠᱟ ᱨᱮ ᱵᱮᱨᱮᱫ ᱦᱩᱭᱮᱱᱟ᱾ ᱡᱟᱦᱟᱸ ᱜᱮ ᱫᱤᱥᱚᱢ ᱯᱮᱲᱟ ᱡᱩᱫᱤ ᱟᱨᱦᱚᱸ ᱵᱚ ᱥᱟᱨᱮᱡ ᱟᱠᱟᱱ ᱜᱮᱭᱟ, ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ, ᱥᱟᱱᱟᱢ ᱵᱚᱭᱦᱟ ᱠᱚᱜᱮ ᱥᱮᱞᱮᱫᱚᱜ ᱞᱟᱹᱜᱤᱫ ᱨᱤᱠᱟᱹᱭ ᱯᱮ᱾ ᱱᱚᱣᱟ ᱜᱮ ᱟᱵᱚᱣᱟᱜ ᱟᱹᱰᱤ ᱢᱟᱨᱟᱝ ᱜᱟᱶᱛᱟ ᱢᱮᱱᱛᱮ ᱵᱟᱲᱟᱭᱚᱜᱼᱟ᱾ ᱥᱟᱱᱟᱢ ᱠᱚ ᱡᱚᱦᱟᱨ᱾ ᱧᱮᱞ ᱵᱤᱱ, ᱱᱚᱣᱟ ᱢᱟ ᱚᱱᱠᱟᱱ ᱜᱮᱭᱟ, ᱮᱱ ᱨᱮᱦᱚᱸ ᱱᱤᱛᱚᱜ ᱡᱟᱦᱟᱸ ᱯᱷᱚᱲᱚ ᱨᱮ ᱱᱚᱜᱼᱚᱭ ᱵᱤᱱ ᱧᱮᱞᱮᱫ ᱜᱮᱭᱟ, ᱯᱩᱭᱞᱩ ᱳᱰᱤᱥᱟ ᱨᱮᱫᱚ ᱟᱹᱫᱤᱵᱟᱹᱥᱤ ᱠᱚ ᱵᱟᱠᱷᱨᱟ ᱫᱚ ᱯᱩᱭᱞᱩ ᱫᱚ ᱛᱮᱦᱮᱧ ᱱᱚᱣᱟ ᱟᱥᱮᱠᱟ ᱨᱮ ᱫᱩᱲᱩᱵ ᱦᱩᱭ ᱟᱠᱟᱱᱟ᱾ ᱛᱤᱥ ᱦᱚᱸ ᱯᱟᱞᱮ ᱵᱟᱝ ᱦᱩᱭ ᱟᱠᱟᱱᱟ ᱢᱤᱰᱤᱭᱟ ᱠᱚ ᱫᱩᱲᱩᱵ ᱫᱚ᱾ ᱛᱚ ᱧᱮᱞ ᱦᱩᱭᱩᱜᱼᱟ ᱟᱜᱟᱢ ᱫᱤᱱ ᱨᱮ ᱚᱱᱟ ᱠᱚᱦᱚᱸ, ᱡᱮᱛᱠᱤ ᱠᱟᱛᱷᱟ ᱟᱹᱵᱤᱱ ᱠᱩᱠᱞᱤ ᱵᱤᱱ ᱫᱚᱦᱚ ᱠᱮᱭᱟ, ᱚᱱᱟ ᱦᱚᱸ ᱱᱚᱣᱟ ᱜᱟᱶᱛᱟ ᱨᱮ ᱵᱤᱪᱟᱹᱨ ᱫᱚᱦᱚᱜᱼᱟ᱾ ᱟᱨ ᱩᱱᱤᱭᱟᱜ ᱵᱩᱜᱤ ᱵᱟᱹᱲᱤᱡ ᱠᱟᱛᱷᱟ ᱦᱚᱸ ᱜᱟᱶᱛᱟᱭ ᱵᱩᱡᱷᱟᱹᱣᱟ ᱢᱮᱱᱛᱮ ᱟᱹᱞᱤᱧ ᱟᱸᱥ ᱢᱮᱱᱟᱜᱼᱟ᱾ ᱱᱚᱣᱟ ᱜᱟᱶᱛᱟ ᱪᱮᱫ ᱜᱚᱲᱚᱭ ᱮᱢ ᱫᱟᱲᱮᱭᱟᱜᱼᱟ? ᱧᱮᱞ ᱵᱤᱱ, ᱚᱱᱠᱟᱱ ᱜᱚᱲᱚ ᱮᱢ ᱦᱩᱭᱩᱜᱼᱟ, ᱛᱟᱨ ᱢᱟᱱᱮ ᱜᱟᱶᱛᱟ ᱨᱮᱭᱟᱜ ᱜᱚᱲᱚ ᱫᱚ ᱵᱟᱰᱟᱭ ᱦᱚᱸ ᱵᱟᱭ ᱵᱟᱰᱟᱭᱚᱜᱼᱟ᱾ ᱱᱤᱛᱚᱜ ᱟᱹᱵᱤᱱ ᱚᱠᱟ ᱞᱮᱠᱟᱱ ᱜᱚᱲᱚᱭ ᱮᱢ ᱫᱟᱲᱮᱭᱟᱠᱚᱣᱟ, ᱵᱟᱝ ᱵᱟᱰᱟᱭᱚᱜᱼᱟ᱾ ᱦᱚᱭᱛᱳ ᱛᱟᱨᱮᱱ ᱛᱮᱦᱚᱸ ᱜᱚᱲᱚ, ᱛᱤ ᱛᱮᱦᱚᱸ ᱜᱚᱲᱚ, ᱜᱚᱜ ᱛᱮᱦᱚᱸ ᱜᱚᱲᱚ, ᱢᱚᱪᱟ ᱛᱮᱦᱚᱸ ᱜᱚᱲᱚ, ᱛᱟᱲᱟᱢ ᱛᱮᱦᱚᱸ ᱜᱚᱲᱚ, ᱡᱚᱛᱚ ᱞᱮᱠᱟᱱ ᱜᱚᱲᱚ ᱦᱩᱭ ᱫᱟᱲᱮᱭᱟᱜᱼᱟ, ᱢᱮᱱᱠᱷᱟᱱ ᱴᱷᱟᱹᱣᱠᱟᱹ ᱫᱚ ᱵᱟᱹᱞᱤᱧ ᱴᱷᱟᱹᱣᱠᱟᱹ ᱫᱟᱲᱮᱭᱟᱵᱤᱱ ᱠᱟᱱᱟ ᱚᱠᱟ ᱞᱮᱠᱟᱱ ᱜᱚᱲᱚᱭ ᱮᱢᱟ᱾ ᱦᱚᱸ, ᱢᱤᱰᱤᱭᱟ ᱵᱟᱞᱟ ᱡᱟᱹᱨᱩᱲ ᱵᱚ ᱜᱚᱲᱚᱣᱟᱭᱟ᱾ ᱜᱟᱶᱛᱟ ᱨᱮ ᱡᱟᱦᱟᱸᱭ ᱜᱮ ᱢᱮᱱᱟᱜ ᱟᱠᱟᱫ ᱵᱚᱱ, ᱡᱩᱲᱟᱹᱜ ᱠᱟᱱ ᱵᱚᱱ, ᱱᱤᱦᱟᱹᱛᱤ ᱜᱚᱲᱚ ᱫᱚᱭ ᱧᱟᱢᱟ᱾ ᱚᱱᱟ ᱠᱟᱱᱟ ᱛᱟᱭ ᱟᱡᱟᱜ ᱟᱵᱷᱤᱢᱩᱠᱷᱭᱚ᱾ ᱦᱤᱲᱤᱧ ᱟᱫᱚᱜ ᱠᱟᱱᱟ᱾ ᱛᱚ ᱱᱚᱣᱟ ᱠᱚ ᱵᱟᱧᱪᱟᱣ ᱞᱟᱹᱜᱤᱫ ᱛᱮ ᱛᱮᱦᱮᱧ ᱱᱮᱥᱱᱟᱞ ᱟᱹᱫᱤᱵᱟᱹᱥᱤ ᱢᱤᱰᱤᱭᱟ ᱮᱥᱳᱥᱤᱭᱮᱥᱚᱱ ᱮ ᱥᱟᱵ ᱨᱟᱠᱟᱵᱮᱜᱼᱟ ᱟᱨ ᱵᱟᱝ ᱱᱟᱢᱟᱭ ᱥᱟᱵ ᱨᱟᱠᱟᱵᱮᱜᱼᱟ ᱡᱮ ᱱᱩᱠᱩᱣᱟᱜ ᱞᱟᱠᱪᱟᱨ ᱟᱹᱨᱤᱪᱟᱹᱞᱤ, ᱥᱟᱢᱟᱡᱤᱠ ᱯᱨᱚᱛᱷᱟ, ᱵᱤᱫᱷᱤ ᱵᱮᱵᱚᱥᱛᱷᱟ ᱡᱚᱛᱚ ᱦᱚᱲ ᱠᱚ ᱥᱟᱢᱟᱝ ᱨᱮ ᱯᱷᱚᱴᱮᱞᱟᱭ ᱟᱨ ᱡᱚᱛᱚ ᱦᱚᱲ ᱠᱚ ᱥᱟᱶ ᱥᱟᱶᱛᱮ ᱡᱤᱱᱟᱹᱜ ᱞᱟᱹᱜᱤᱫ ᱮ ᱪᱮᱥᱴᱟ ᱟᱠᱟᱫᱼᱟ᱾ ᱟᱨ ᱱᱚᱣᱟ ᱨᱮ ᱥᱟᱱᱟᱢ ᱱᱩᱠᱩ ᱢᱤᱰᱤᱭᱟ ᱵᱚᱭᱦᱟ ᱠᱚᱧ ᱥᱟᱨᱦᱟᱣ ᱠᱚᱣᱟ ᱟᱨ ᱟᱹᱞᱤᱧ ᱦᱚᱸᱞᱤᱧ ᱥᱟᱨᱦᱟᱣᱮᱫᱼᱟ ᱡᱮ ᱱᱚᱣᱟ ᱞᱮᱠᱟᱱ ᱡᱤᱱᱤᱥ, ᱟᱹᱞᱤᱧ ᱞᱤᱧ ᱥᱟᱨᱦᱟᱣᱮᱫᱼᱟ ᱱᱚᱣᱟ ᱞᱮᱠᱟᱱ ᱡᱤᱱᱤᱥ ᱡᱮ ᱟᱵᱚᱣᱟᱜ ᱱᱚᱣᱟ ᱢᱤᱫ ᱫᱤᱱ ᱦᱤᱞᱳᱜ ᱥᱟᱱᱟᱢ ᱠᱚ ᱥᱟᱶᱛᱮ ᱡᱚᱛᱚ ᱠᱚ ᱥᱟᱞᱟᱜ ᱵᱚᱱ ᱛᱟᱲᱟᱢ ᱢᱟ᱾ ᱱᱤᱭᱟᱹ ᱜᱮ ᱟᱹᱞᱤᱧ ᱞᱤᱧ ᱢᱮᱱᱮᱫᱼᱟ, ᱟᱨ ᱚᱱᱟ ᱠᱷᱚᱱᱟᱜ ᱵᱟᱹᱲᱛᱤ ᱵᱟᱹᱞᱤᱧ ᱢᱮᱱᱮᱫᱼᱟ᱾ ᱥᱟᱱᱟᱢ ᱠᱚ ᱡᱚᱦᱟᱨ᱾ ᱡᱟᱦᱟᱸ ᱱᱚᱰᱮ ᱫᱩᱯᱲᱩᱵ ᱦᱩᱭᱱᱟ ᱱᱮᱥᱱᱟᱞ ᱟᱹᱫᱤᱵᱟᱹᱥᱤ ᱢᱤᱰᱤᱭᱟ ᱮᱥᱳᱥᱤᱭᱮᱥᱚᱱ ᱡᱟᱦᱟᱸ ᱜᱚᱴᱷᱚᱱ ᱦᱩᱭᱱᱟ, ᱱᱚᱣᱟ ᱨᱮ ᱯᱟᱨᱥᱮᱛ ᱞᱮᱠᱟᱛᱮ ᱠᱚ ᱵᱟᱪᱷᱚᱱ ᱞᱮᱱᱟ, ᱡᱟᱦᱟᱸ ᱫᱚ ᱡᱟᱦᱟᱸᱭ ᱠᱟᱹᱢᱤᱭᱟᱹ ᱠᱩᱢᱩᱴ ᱠᱚ ᱵᱟᱪᱷᱚᱱ ᱮᱱᱟ ᱱᱟᱦᱟᱜ, ᱩᱱᱠᱩ ᱚᱱᱟᱨᱮ ᱯᱟᱨᱥᱮᱛ ᱞᱮᱠᱟᱛᱮ ᱟᱵᱚ ᱟᱹᱫᱤᱢ ᱡᱩᱢᱤᱫ ᱨᱤᱱ ᱪᱟᱪᱞᱟᱣ, ᱟᱹᱫᱤᱢ ᱡᱩᱢᱤᱫ ᱪᱟᱪᱞᱟᱣ ᱵᱩᱫᱷᱮᱥᱣᱚᱨ ᱠᱤᱥᱠᱩ ᱜᱚᱢᱠᱮ ᱯᱟᱨᱥᱮᱛ ᱞᱮᱠᱟᱛᱮ ᱵᱟᱪᱷᱚᱱ ᱮᱱᱟᱭ᱾ ᱛᱟᱯᱚᱨᱮ ᱡᱟᱦᱟᱸᱭ ᱱᱟᱦᱟᱜ ᱵᱷᱟᱭᱤᱥ ᱯᱟᱨᱥᱮᱛ ᱵᱚ ᱢᱮᱱᱮᱜᱼᱟ, ᱩᱱᱤ ᱛᱟᱦᱮᱱᱟᱭ ᱛᱟᱵᱚ ᱵᱤᱦᱟᱨ ᱨᱤᱱ ᱵᱟᱵᱞᱩ ᱴᱩᱰᱩ, ᱡᱟᱦᱟᱸᱭ ANH news ᱮ ᱪᱟᱹᱞᱩᱭᱮᱜᱼᱟ᱾ ᱟᱨ ᱥᱮᱠᱨᱮᱴᱟᱨᱤ ᱞᱮᱠᱟᱛᱮ ᱛᱟᱦᱮᱸᱭᱮᱱᱟᱭ ᱨᱚᱢᱮᱥ ᱥᱚᱨᱮᱱ, ᱡᱟᱦᱟᱸ ᱱᱟᱜ ᱟᱹᱞᱤᱧ, ᱟᱨ ᱴᱨᱮᱡᱟᱨᱟᱨ ᱞᱮᱠᱟᱛᱮ ᱛᱟᱦᱮᱸᱭᱮᱱᱟ ᱟᱵᱚᱨᱮᱱ ᱵᱟᱹᱨᱭᱟᱹᱲ ᱦᱮᱢᱵᱨᱚᱢ, ᱟᱨ ᱟᱥᱤᱥᱴᱮᱱᱴ ᱴᱨᱮᱡᱟᱨᱟᱨ ᱛᱟᱦᱮᱸᱭᱮᱱᱟ ᱛᱟᱵᱚ ᱪᱷᱚᱴᱨᱟᱭ ᱢᱩᱨᱢᱩ, ᱟᱨ ᱟᱰᱵᱷᱟᱭᱡᱚᱨ ᱞᱮᱠᱟᱛᱮ ᱠᱤᱱ ᱛᱟᱦᱮᱸᱭᱮᱱᱟ ᱪᱩᱱᱟᱨᱟᱢ ᱢᱩᱨᱢᱩ, ᱪᱩᱱᱟᱨᱟᱢ ᱢᱟᱹᱡᱷᱤ, ᱥᱟᱶᱛᱮ ᱥᱟᱢᱟᱡᱤᱠ ᱫᱤᱥᱟᱹ ᱩᱫᱩᱜᱤᱭᱟᱹ ᱪᱮ ᱥᱟᱢᱟᱡᱤᱠ ᱟᱰᱵᱷᱟᱭᱡᱚᱨ ᱡᱚᱜᱽᱫᱤᱥ ᱢᱩᱨᱢᱩ ᱜᱚᱢᱠᱮ ᱛᱟᱹᱠᱤᱱ ᱠᱤᱱ ᱵᱟᱪᱷᱚᱱ ᱟᱠᱟᱱᱟ ᱥᱳᱥᱟᱞ ᱟᱰᱵᱷᱟᱭᱡᱚᱨ ᱱᱟᱜ᱾